ᱚᱫᱷᱤᱠᱟᱨ ᱟᱭᱤᱱ 2023 ᱨᱮ ᱡᱟᱦᱟᱸ ᱠᱚ ᱥᱚᱝᱥᱳᱫᱷᱚᱱ ᱠᱮᱫᱟ ᱠᱚ, ᱚᱱᱟ ᱫᱚ ᱟᱠᱚ ᱞᱮᱠᱟ ᱟᱯᱫᱟ ᱠᱚ ᱛᱚ᱾ ᱮᱠᱫᱚᱢ᱾ ᱦᱮᱸ, ᱡᱚᱞ ᱡᱚᱝᱜᱚᱞ ᱡᱚᱢᱤᱱ ᱪᱮᱛᱟᱱ ᱡᱟᱦᱟᱸ ᱚᱫᱷᱤᱠᱟᱨ, ᱚᱱᱟ ᱠᱚ ᱠᱷᱚᱨᱵᱚ ᱟᱠᱟᱫᱟ᱾ ᱜᱨᱟᱢ ᱥᱚᱵᱷᱟ ᱨᱮᱱᱟᱜ ᱡᱟᱦᱟᱸ ᱵᱷᱩᱢᱤᱠᱟ, ᱜᱨᱟᱢ ᱥᱚᱵᱷᱟ ᱨᱮᱱᱟᱜ ᱵᱷᱩᱢᱤᱠᱟ ᱠᱚ ᱵᱤᱞᱳᱯ ᱠᱟᱫᱟ ᱠᱚ᱾ ᱵᱤᱞᱳᱯ ᱠᱟᱫᱟ ᱠᱚ᱾ ᱦᱮᱸ᱾ ᱟᱫᱚ ᱱᱚᱜᱼᱚ ᱱᱟ ᱨᱮ ᱧᱮᱞ ᱢᱮ, ᱱᱚᱣᱟ ᱨᱮ ᱠᱷᱚᱛᱤ ᱫᱚ ᱢᱟᱱᱮ ᱟᱹᱫᱤᱵᱟᱹᱥᱤ ᱦᱚᱲᱟᱜ, ᱮᱴᱟᱜ ᱠᱚ ᱫᱚ ᱵᱟᱝ᱾ ᱮᱠᱫᱚᱢ, ᱮᱠᱫᱚᱢ, ᱮᱠᱫᱚᱢ᱾ ᱟᱵᱚ ᱫᱚ ᱵᱷᱟᱨᱚᱛ ᱫᱤᱥᱚᱢ ᱨᱮᱱ ᱢᱟᱹᱞᱤᱠ ᱠᱟᱱᱟ ᱵᱚᱱ᱾ ᱠᱤᱱᱛᱩ ᱱᱩᱠᱩ ᱢᱟᱹᱞᱤᱠᱟᱱᱟ ᱟᱢ ᱪᱟᱵᱟ ᱢᱮᱭᱟᱭ ᱪᱤᱠᱟᱹᱛᱮ, ᱚᱱᱟ ᱨᱮᱱᱟᱜ ᱠᱚᱣᱥᱚᱞ ᱪᱟᱞᱟᱜ ᱠᱟᱱᱟ᱾ ᱱᱚᱜᱼᱚᱭ ᱡᱮ ᱯᱷᱚᱨᱮᱥᱴ ᱨᱟᱭᱤᱴ ᱮᱠᱴ ᱮᱢ ᱞᱟᱹᱭ ᱠᱮᱫᱟ, ᱢᱟᱱᱮ ᱯᱷᱚᱨᱮᱥᱴ ᱨᱟᱭᱤᱴ ᱮᱠᱴ ᱫᱚ ᱟᱢ ᱱᱤᱭᱟᱹ ᱚᱫᱷᱤᱠᱟᱨ ᱮ ᱮᱢᱟᱢ ᱠᱟᱱᱟ ᱡᱮ ᱟᱢᱟᱜ ᱵᱤᱨ ᱨᱮᱱᱟᱜ ᱥᱚᱢᱯᱚᱫ ᱥᱮ ᱵᱤᱨ ᱨᱮᱱᱟᱜ ᱡᱟᱦᱟᱸ ᱛᱤᱱᱟᱹᱜ ᱱᱚᱣᱟ ᱢᱮᱱᱟᱜᱼᱟ ᱯᱷᱚᱨᱮᱥᱴ ᱨᱟᱭᱤᱴ ᱤᱭᱟᱹ ᱨᱮ, ᱚᱱᱟ ᱫᱚ ᱟᱢᱟᱜ, ᱟᱢ ᱵᱟᱝ ᱠᱩᱞᱤ ᱵᱩᱡᱷᱟᱹᱣ ᱠᱟᱛᱮ ᱫᱚ ᱩᱱᱤ ᱫᱚ ᱵᱟᱭ ᱠᱟᱹᱢᱤ ᱫᱟᱲᱮᱭᱟᱜᱼᱟ ᱢᱤᱫ ᱴᱤᱠᱟᱹ ᱦᱚᱸ᱾ ᱵᱟᱭ ᱠᱟᱹᱢᱤ ᱫᱟᱲᱮᱭᱟᱜᱼᱟ᱾ ᱱᱤᱭᱟᱹ ᱟᱭᱤᱱ ᱠᱟᱱᱟ᱾ ᱮᱨᱯᱚᱨᱮ ᱯᱟᱹᱦᱤᱞ ᱠᱷᱚᱱᱟᱜ ᱠᱚ ᱮᱲᱮ ᱤᱫᱤ ᱟᱠᱟᱫ ᱵᱚᱱᱟ, ᱩᱱ ᱦᱚᱸ ᱪᱮᱫ ᱦᱚᱸ ᱵᱟᱠᱚ ᱞᱟᱹᱭ ᱠᱮᱫᱟ᱾ ᱟᱵᱚᱨᱮᱱ ᱚᱛᱷᱚᱪᱚ ᱵᱚᱲᱚ ᱵᱚᱲᱚ ᱵᱟᱝᱢᱟ ᱱᱮᱛᱟ ᱠᱚ ᱛᱟᱦᱮᱸ ᱠᱟᱱᱟ᱾ ᱥᱟᱵ ᱢᱮ, ᱡᱩᱫᱤ ᱟᱹᱫᱤᱵᱟᱹᱥᱤ ᱱᱮᱛᱟᱢ ᱢᱮᱱᱟ, ᱩᱱᱤ ᱢᱩᱱᱰᱟᱹᱭ ᱛᱟᱦᱮᱸ ᱠᱟᱱᱟ, ᱡᱚᱭᱯᱟᱞ ᱥᱤᱝ ᱢᱩᱱᱰᱟ᱾ ᱟᱪᱪᱷᱟ, ᱩᱱ ᱥᱚᱢᱚᱭ ᱵᱷᱟᱥᱟ ᱵᱷᱤᱛᱛᱤᱠ ᱡᱚᱠᱷᱚᱱ ᱨᱟᱡᱽᱡᱚ ᱜᱚᱴᱷᱚᱱ ᱮᱱᱟ, ᱩᱱ ᱛᱚ ᱢᱩᱱᱰᱟ ᱫᱚᱭ ᱛᱟᱦᱮᱸ ᱠᱟᱱᱟ ᱥᱮ? ᱩᱱᱤᱭᱟᱜ ᱟᱢᱚᱞ ᱨᱮᱜᱮ ᱛᱚ ᱱᱚᱣᱟ ᱠᱚᱫᱚ ᱦᱩᱭ ᱠᱟᱱᱟ᱾ ᱦᱮᱸ, ᱛᱟᱦᱞᱮ ᱩᱱ ᱥᱚᱢᱚᱭ ᱡᱷᱟᱲᱠᱷᱚᱸᱰ, ᱟᱵᱚ ᱡᱟᱦᱟᱸ ᱡᱷᱟᱲᱠᱷᱚᱸᱰ ᱫᱚ ᱵᱟᱝ, ᱥᱟᱱᱛᱟᱞ ᱯᱚᱨᱜᱚᱱᱟ ᱩᱠᱩᱨ ᱠᱚ ᱡᱤᱭᱟᱹᱲ ᱫᱚᱦᱚ ᱫᱟᱲᱮᱭᱟᱫᱟ? ᱵᱟ, ᱟᱫᱚ ᱢᱩᱱᱰᱟ ᱫᱚ ᱪᱮᱫᱟᱜ ᱮ ᱞᱟᱹᱭ ᱛᱟᱢᱟ ᱟᱢᱟᱜ ᱫᱚ? ᱱᱚᱰᱮ ᱪᱤᱠᱟᱹ? ᱦᱮᱸ? ᱦᱮᱸ, ᱟᱫᱚ ᱟᱹᱫᱤᱵᱟᱹᱥᱤ ᱦᱤᱥᱟᱹᱵ ᱛᱮ ᱟᱨᱠᱤ᱾ ᱟᱹᱫᱤᱵᱟᱹᱥᱤ ᱛᱮᱫᱚ ᱟᱡᱟᱜ ᱢᱟ ᱟᱡ ᱢᱟ ᱵᱷᱤᱱᱟᱹ ᱠᱟᱱ ᱫᱚ ᱞᱟᱦᱟ ᱨᱮᱜᱮ᱾ ᱟᱡ ᱢᱟ ᱥᱟᱱᱛᱟᱲ ᱠᱷᱚᱱ ᱢᱩᱰᱟᱹ ᱠᱚ, ᱢᱩᱰᱟᱹ ᱡᱚᱠᱷᱚᱱ ᱠᱚ ᱢᱩᱰᱟᱹᱭᱮᱱᱟ ᱠᱚ ᱥᱮ, ᱮᱠᱪᱩᱭᱮᱞᱤ ᱢᱩᱰᱟᱹ ᱫᱚ ᱵᱟᱝ ᱠᱟᱱᱟ ᱠᱚ ᱜᱩᱥᱴᱤ ᱫᱚ, ᱩᱱᱠᱩ ᱫᱚ ᱟᱵᱚ ᱫᱚ ᱠᱷᱮᱨᱣᱟᱞ ᱜᱩᱥᱴᱤ ᱨᱮᱵᱚᱱ ᱛᱟᱦᱮᱸ ᱠᱟᱱᱟ ᱡᱚᱛᱚ ᱜᱮ᱾ ᱦᱮᱸ ᱥᱮ? ᱛᱟᱦᱞᱮ ᱩᱱᱠᱩ ᱡᱚᱠᱷᱚᱱ ᱠᱚ ᱢᱩᱰᱟᱹᱜ ᱠᱟᱱᱟ, ᱚᱠᱚᱭ ᱢᱟᱞᱦᱤᱜ ᱠᱟᱱᱟ, ᱚᱠᱚᱭ ᱩᱰᱟᱹᱜ ᱠᱟᱱᱟ, ᱪᱤᱠᱟᱹᱜ ᱠᱟᱱᱟ ᱠᱚ, ᱱᱚᱜᱼᱚ ᱱᱚᱣᱟ ᱡᱚᱠᱷᱚᱱ ᱠᱚ ᱦᱚᱲ ᱠᱚ ᱦᱟᱹᱴᱤᱧᱚᱜ ᱠᱟᱱᱟ, ᱩᱱ ᱥᱚᱢᱚᱭ ᱟᱵᱚ ᱫᱚ ᱢᱤᱫ ᱡᱟᱭᱜᱟ ᱨᱮᱵᱚᱱ ᱛᱟᱦᱮᱸ ᱩᱛᱟᱹᱨ ᱮᱱᱟ᱾ ᱥᱟᱱᱛᱟᱲ ᱨᱮᱵᱚᱱ ᱛᱟᱦᱮᱸ, ᱟᱵᱚ ᱡᱩᱫᱤ ᱥᱟᱱᱛᱟᱲ ᱨᱮ ᱵᱟᱵᱚ ᱛᱟᱦᱮᱸ ᱠᱚᱜᱼᱟ, ᱛᱟ ᱟᱵᱚ ᱦᱚᱸᱵᱚᱱ ᱦᱟᱱᱛᱮ ᱱᱟᱛᱮ ᱪᱟᱵᱟ ᱠᱚᱜᱼᱟ᱾ ᱚᱱᱟ ᱠᱷᱟᱹᱛᱤᱨ ᱜᱮ ᱥᱟᱱᱛᱟᱲ ᱨᱮᱱᱟᱜ ᱩᱛᱯᱚᱛᱛᱤ᱾ ᱱᱚᱜᱼᱚᱭ ᱫᱚ ᱱᱤᱛᱚᱜ ᱠᱷᱟᱹᱞᱤ ᱟᱹᱫᱤᱵᱟᱹᱥᱤ, ᱟᱹᱫᱤᱵᱟᱹᱥᱤ ᱠᱚ ᱞᱟᱹᱭᱮᱫ ᱠᱟᱱᱟ᱾ ᱟᱨᱮ ᱟᱹᱫᱤᱵᱟᱹᱥᱤ ᱠᱟᱛᱮ, ᱟᱹᱫᱤᱵᱟᱹᱥᱤ ᱫᱚᱠᱚ ᱪᱟᱵᱟ ᱟᱠᱟᱱᱟ ᱡᱚᱛᱚ᱾ ᱦᱮᱸ, ᱦᱮᱸ᱾ ᱩᱱ ᱥᱚᱢᱚᱭ ᱨᱮ ᱟᱵᱚᱨᱮᱱ ᱡᱟᱦᱟᱸ ᱱᱮᱛᱨᱤᱛᱵ ᱠᱚ ᱮᱢᱮᱫ ᱛᱟᱦᱮᱸᱫ, ᱩᱱᱠᱩ ᱦᱚᱸ ᱱᱚᱣᱟ ᱠᱚ ᱠᱟᱛᱷᱟ ᱫᱚ ᱵᱟᱝᱠᱚ, ᱱᱤᱛᱚᱜ ᱡᱮᱢᱚᱱ ᱱᱤᱨᱚᱵ ᱢᱮᱱᱟᱜ ᱠᱚᱣᱟ, ᱩᱱ ᱥᱚᱢᱚᱭ ᱦᱚᱸ ᱚᱱᱠᱟ ᱱᱤᱨᱚᱵ ᱜᱮᱠᱚ ᱛᱟᱦᱮᱸ᱾ ᱟᱫᱚ ᱩᱱᱠᱩ ᱛᱚ ᱱᱤᱨᱚᱵᱮ ᱛᱟᱦᱮᱱ ᱵᱟᱠᱷᱟᱱ ᱫᱚ ᱩᱱᱤ ᱫᱚ ᱵᱟᱰᱟᱭ ᱜᱮ ᱪᱟᱞᱟᱜ ᱠᱟᱱᱟ ᱠᱤ ᱫᱤᱞᱤᱯ ᱫᱟ, ᱞᱟᱹᱭ ᱢᱮ᱾ ᱟᱨ ᱟᱸᱡᱚᱢ ᱢᱮ, ᱱᱚᱰᱮ ᱫᱚᱢᱮ ᱡᱮ ᱥᱤᱠᱠᱷᱤᱛᱚ ᱠᱟᱱᱟᱭ ᱢᱮᱱᱛᱮ ᱜᱮ ᱫᱚᱢᱮ ᱜᱟᱱ ᱠᱟᱫᱟᱭ, ᱫᱚᱢᱮ ᱵᱩᱡᱽ ᱮᱫᱟ, ᱚᱱᱟ ᱦᱚᱸ ᱵᱟᱝ ᱠᱟᱱᱟ᱾ ᱫᱚᱢᱮ ᱪᱚᱨᱪᱟ ᱦᱩᱭᱩᱜᱼᱟ ᱟᱥᱚᱞᱮ ᱫᱤᱥᱚᱢ ᱨᱮᱱᱟᱜ, ᱟᱫᱚ ᱵᱟᱢ ᱪᱚᱨᱪᱟ ᱞᱮᱠᱷᱟᱱ ᱥᱮ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜᱼᱟ᱾ ᱵᱟᱢ ᱵᱩᱡᱷᱟᱹᱣ ᱫᱟᱲᱮᱭᱟᱜᱼᱟ, ᱛᱚ ᱥᱟᱢᱟᱡᱤᱠ ᱪᱮᱛᱚᱱᱟ ᱦᱚᱸ ᱫᱚᱨᱠᱟᱨᱚᱜᱼᱟ᱾ ᱦᱮᱸ, ᱱᱚᱣᱟ ᱪᱮᱛᱚᱱᱟ ᱨᱮᱱᱟᱜ ᱚᱵᱷᱟᱵ ᱛᱟᱦᱮᱸ ᱞᱮᱱᱠᱷᱟᱱ ᱚᱱᱟ ᱠᱚ ᱡᱤᱱᱤᱥ ᱚᱦᱚᱢ ᱥᱟᱵ ᱨᱟᱠᱟᱵ ᱠᱮᱭᱟ᱾ ᱱᱚᱜᱼᱚᱭ ᱡᱮ ᱟᱵᱚ ᱛᱮᱦᱮᱧ ᱫᱤᱨᱜᱷᱚ ᱫᱤᱱ ᱫᱷᱚᱨᱮ ᱥᱚᱢᱟᱡᱽ ᱨᱮᱱᱟᱜ ᱵᱤᱵᱷᱤᱱᱱᱚ ᱯᱨᱟᱱᱛᱚ, ᱵᱤᱵᱷᱤᱱᱱᱚ ᱥᱮᱠᱴᱚᱨ ᱱᱤᱭᱮ ᱵᱚᱱ ᱟᱞᱳᱪᱚᱱᱟᱭ ᱫᱟᱵᱚᱱ᱾ ᱱᱚᱣᱟ ᱫᱚ ᱟᱹᱰᱤ ᱵᱟᱝ ᱵᱟᱲᱟᱭ ᱛᱚᱛᱛᱷᱚ ᱦᱚᱸ ᱵᱟᱲᱟᱭᱚᱜ ᱠᱟᱱᱟ ᱟᱨ ᱟᱹᱰᱤ ᱚᱡᱟᱱᱟ ᱤᱭᱟᱹ ᱠᱚ ᱟᱵᱚ ᱴᱷᱮᱱ ᱦᱤᱡᱩᱜ ᱠᱟᱱᱟ᱾ ᱦᱤᱡᱩᱜ ᱠᱟᱱᱟ᱾ ᱥᱟᱵ ᱢᱮ, UCC ᱤᱫᱤ ᱠᱟᱛᱮ ᱡᱟᱦᱟᱸ ᱚᱵᱷᱤᱱᱱᱚ ᱫᱮᱣᱟᱱᱤ ᱵᱤᱫᱷᱤ, ᱱᱚᱣᱟ ᱤᱫᱤ ᱠᱟᱛᱮ ᱫᱚ ᱩᱱᱟᱹᱜ ᱵᱟᱰᱟᱭ ᱵᱟᱝ ᱛᱟᱦᱮᱸ ᱠᱟᱱᱟ, ᱠᱤᱱᱛᱩ ᱦᱚᱲ ᱥᱚᱸᱜᱮ ᱨᱚᱲ ᱨᱚᱯᱚᱲ ᱠᱟᱛᱮ ᱜᱮ ᱱᱚᱣᱟ ᱠᱚ ᱡᱤᱱᱤᱥ ᱫᱚ ᱵᱟᱰᱟᱭ ᱦᱩᱭᱱᱟ ᱡᱮ ᱱᱚᱣᱟ ᱵᱤᱞ ᱨᱮᱱᱟᱜ ᱵᱷᱟᱞᱮ ᱪᱮᱫ ᱠᱟᱱᱟ, ᱢᱚᱱᱫᱚ ᱪᱮᱫ ᱠᱟᱱᱟ, ᱟᱵᱚᱣᱟᱜ ᱪᱮᱫ ᱦᱩᱭᱩᱜᱼᱟ, ᱛᱤᱱᱟᱹᱜ ᱴᱟ ᱠᱷᱚᱛᱤᱜᱼᱟ, ᱚᱱᱟ ᱠᱚᱫᱚ ᱱᱤᱛᱚᱜ ᱵᱚᱱ ᱵᱩᱡᱽ ᱫᱟᱲᱮᱭᱟᱜ ᱠᱟᱱᱟ ᱩᱱᱠᱩ ᱥᱚᱸᱜᱮ ᱜᱟᱞᱢᱟᱨᱟᱣ ᱠᱟᱛᱮ᱾ ᱠᱤᱱᱛᱩ ᱥᱟᱫᱷᱟᱨᱚᱱ ᱦᱚᱲ, UCC, ᱥᱟᱫᱷᱟᱨᱚᱱ ᱦᱚᱲ, ᱟᱛᱳ ᱚᱲᱟᱜ ᱨᱮᱱ ᱦᱚᱲ ᱫᱚ ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ ᱥᱮ᱾ ᱵᱟᱠᱚ ᱵᱩᱡᱷᱟᱹᱣ ᱫᱟᱲᱮᱭᱟᱜ ᱠᱟᱱᱟ, ᱦᱮᱸ᱾ ᱡᱩᱫᱤ ᱵᱩᱡᱷᱟᱹᱣ ᱠᱮᱭᱟ, ᱛᱟᱦᱞᱮ ᱩᱱᱤ ᱦᱚᱸᱛᱚ ᱠᱟᱹᱴᱤᱡ ᱩᱭᱦᱟᱹᱨ ᱪᱤᱱᱛᱟᱹ ᱵᱷᱟᱵᱽᱱᱟ ᱠᱮᱭᱟ, "ᱮᱭ ᱵᱟᱵᱟ, ᱥᱟᱹᱨᱤ ᱜᱮᱛᱚ ᱪᱮᱫ ᱪᱟᱵᱟᱜ ᱠᱟᱱ ᱛᱤᱧᱟ?" ᱱᱚᱜᱼᱚᱭ ᱡᱮ ᱱᱚᱜᱼᱚᱭ ᱯᱷᱮᱠ ST ᱦᱤᱡᱩᱜ ᱠᱟᱱᱟ, ᱦᱮᱸ, ᱮᱢᱱᱤ ᱛᱮᱜᱮ ᱟᱢ ᱧᱮᱞ ᱢᱮᱥᱮ ᱦᱟᱸᱜ, ᱥᱳᱥᱟᱞ ᱢᱤᱰᱤᱭᱟ ᱠᱚᱨᱮ ᱮᱢᱱᱤ ᱛᱮᱜᱮ ᱯᱨᱚᱪᱩᱨ ᱠᱤᱱᱛᱩ ᱩᱱᱠᱩ ᱢᱚᱱᱰᱚᱞ, ᱨᱟᱭ, ᱯᱟᱨᱵᱷᱤᱱ, ᱩᱱᱠᱩ ᱯᱨᱚᱪᱩᱨ ᱠᱚ ᱠᱤᱱᱛᱩ ᱠᱚ ST ᱠᱟᱱᱟ᱾ ᱢᱟᱱᱮ ᱚᱱᱟ ᱫᱚ ᱦᱩᱭᱩᱜ ᱟᱨ ᱵᱟᱝ ᱦᱩᱭᱩᱜ ᱟᱡ ᱟᱡ ᱛᱮᱜᱮ ᱵᱷᱤᱛᱤᱨ ᱵᱷᱤᱛᱤᱨ ᱛᱮ ᱦᱩᱭ ᱠᱟᱱᱟ, ᱯᱷᱮᱠ ᱤᱭᱟᱹ ᱟᱨᱠᱤ, ᱦᱚᱸᱜᱼᱚ ᱱᱟ ᱠᱚ ᱡᱤᱱᱤᱥ᱾ ᱦᱚᱞᱟ ᱟᱹᱰᱤᱴᱟ ᱦᱩᱭ ᱞᱟᱦᱟ ᱟᱠᱟᱱᱟ᱾ ᱦᱚᱞᱟ ᱟᱞᱮ ᱪᱟ ᱫᱚᱠᱟᱱ ᱨᱮ ᱢᱤᱫᱴᱟᱝ ᱞᱮ ᱛᱷᱩᱛᱤᱭᱮᱫᱟ᱾ ᱟᱫᱚ ᱟᱞᱮ ᱚᱱᱟ ᱯᱷᱮᱠ ST ᱱᱤᱭᱮ ᱞᱮ ᱛᱷᱩᱛᱤ ᱛᱷᱩᱛᱤ ᱛᱮ ᱱᱤᱭᱟᱹ ᱠᱟᱛᱷᱟ ᱨᱟᱠᱟᱵ ᱮᱱᱟ ᱡᱮ ᱡᱟᱦᱟᱸᱭ ᱚᱱᱟ ST ᱨᱮᱱᱟᱜ ᱢᱟᱱᱮ ᱢᱩᱞᱟᱯᱷᱟ, ᱡᱟᱦᱟᱸ ᱠᱚᱴᱟ ᱨᱮᱱᱟᱜ ᱢᱩᱞᱟᱯᱷᱟ, ᱩᱱᱠᱩ ᱡᱟᱦᱟᱸᱭ ᱚᱱᱟ ᱠᱚ ᱩᱯᱚᱵᱷᱳᱜᱽ ᱮᱫᱟ, ᱩᱱᱠᱩ ᱜᱮ ᱛᱷᱤᱨ ᱨᱮ ᱢᱮᱱᱟᱜ ᱟᱠᱟᱫ ᱠᱚᱣᱟ᱾ ᱦᱮᱸ, ᱟᱢ ᱧᱮᱞ ᱠᱚᱢ, ᱵᱟᱡᱟᱨ ᱨᱮ ᱡᱟᱦᱟᱸᱭ ᱡᱚᱛᱚ ᱜᱮᱛᱚ ᱥᱟᱨᱵᱷᱤᱥ ᱦᱳᱞᱰᱟᱨ᱾ ᱵᱟᱡᱟᱨ ᱨᱮ ᱡᱟᱦᱟᱸ ᱛᱤᱱᱟᱹᱜ ᱛᱮᱦᱮᱧ ᱡᱟᱦᱟᱸ ᱛᱤᱱᱟᱹᱜ ᱵᱟᱡᱟᱨ ᱨᱮᱠᱚ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ, ᱥᱮᱬᱟ ᱥᱮᱬᱟ ᱵᱟᱸᱠᱩᱲᱟ ᱵᱟᱡᱟᱨ ᱠᱷᱚᱱ ᱮᱦᱚᱵ ᱠᱟᱛᱮᱢ ᱡᱩᱫᱤᱢ ᱞᱟᱹᱭᱟ, ᱥᱮᱬᱟ ᱥᱮᱬᱟ ᱵᱟᱡᱟᱨ ᱠᱚᱨᱮ, ᱡᱷᱚᱛᱚ ᱜᱮᱛᱚ ᱢᱟᱱᱮ ᱤᱭᱟᱹ ᱠᱟᱱᱟ ᱠᱚ, ᱱᱩᱠᱩ ᱫᱚ ᱢᱟᱱᱮ ᱪᱟᱹᱠᱨᱤ ᱫᱚᱞᱞᱚᱛ ᱛᱮᱠᱚ ᱛᱟᱦᱮᱱ ᱠᱟᱱᱟ᱾ ᱛᱟᱦᱞᱮ ᱪᱟᱹᱠᱨᱤᱭ ᱫᱟᱠᱚ, ᱚᱱᱟ ᱦᱚᱸ ᱢᱟᱱᱮ ST ᱫᱚᱞᱞᱚᱛ ᱛᱮᱜᱮ, ᱚᱠᱚᱭ ᱦᱚᱸ ᱡᱮᱱᱟᱨᱮᱞ ᱵᱟᱠᱚ ᱵᱚᱞᱚ ᱟᱠᱟᱱᱟ᱾ ᱵᱟᱝ, ᱵᱟᱝ, ᱵᱟᱝ᱾ ᱡᱮᱱᱟᱨᱮᱞ ᱛᱮᱫᱚ ᱵᱟᱠᱚ ᱵᱚᱞᱚ ᱟᱠᱟᱱᱟ, ᱚᱱᱟ ST ᱠᱳᱴᱟ ᱛᱮᱜᱮ ᱠᱚ ᱵᱚᱞᱚ ᱟᱠᱟᱱᱟ᱾ ᱛᱟᱦᱞᱮ ᱡᱷᱚᱛᱚ ᱦᱚᱲ ᱜᱮ ᱚᱱᱟ ᱨᱮᱱᱟᱜ ᱩᱯᱚᱵᱷᱳᱜᱽ ᱮᱫᱟ ᱠᱚ ST ᱨᱮᱱᱟᱜ, ᱠᱤᱱᱛᱩ ST ᱡᱚᱠᱷᱚᱱ ᱯᱷᱮᱠ ST ᱦᱤᱡᱩᱜ ᱠᱟᱱᱟ, ᱡᱚᱠᱷᱚᱱ ᱱᱚᱣᱟ ᱨᱮᱱᱟᱜ ᱟᱱᱫᱳᱞᱚᱱ, ᱦᱮᱸ, ᱩᱱ ᱫᱚ ᱵᱟᱠᱚ ᱨᱚᱲ ᱠᱟᱱᱟ᱾ ᱡᱚᱠᱷᱚᱱ ᱤᱧ ᱞᱟᱹᱭ ᱫᱟ, "ᱟᱞᱚᱯᱮ ᱨᱚᱲᱟ ᱵᱷᱟᱹᱭ, ᱟᱯᱮ ᱫᱚ ᱡᱚᱠᱷᱚᱱ ᱰᱟᱦᱟᱨ ᱨᱮ ᱥᱟᱱᱛᱟᱲ ᱠᱚ ᱟᱬᱜᱚᱱ ᱠᱟᱱᱟ, ᱟᱯᱮ ᱟᱬᱜᱚᱱ ᱯᱮ ᱥᱮ ᱠᱮᱴᱮᱡ ᱧᱚᱜ᱾" ᱟᱵᱚᱨᱮᱱ ᱤᱧ ᱥᱟᱫᱷᱟᱨᱚᱱ ᱦᱚᱲ ᱵᱟ ᱟᱛᱳ ᱚᱲᱟᱜ ᱵᱟᱫ ᱠᱟᱛᱮ ᱡᱩᱫᱤ ᱮᱠᱷᱮᱱ ᱪᱟᱹᱠᱨᱤ ᱦᱚᱲ ᱠᱚ ᱩᱰᱩᱠᱚᱜᱼᱟ ᱥᱮ, ᱤᱱᱟᱹ ᱛᱮᱜᱮ ᱥᱚᱨᱠᱟᱨ ᱵᱟᱹᱵᱩᱨᱟᱭ ᱵᱚᱛᱚᱨᱚᱜᱼᱟᱭ᱾ ᱵᱚᱛᱚᱨᱚᱜᱼᱟᱭ, ᱦᱮᱸ᱾ ᱠᱤᱱᱛᱩ ᱚᱱᱟ ᱫᱚ ᱮᱢᱱᱤ ᱵᱚᱨᱚᱝ ᱡᱟᱦᱟᱸᱭ ᱫᱤᱱᱮ ᱠᱟᱹᱢᱤᱭᱟ, ᱦᱮᱸ, ᱩᱱᱤ ᱵᱚᱨᱚᱝ, ᱩᱱᱤ ᱪᱟᱞᱟᱜ ᱠᱟᱱᱟᱭ ᱵᱚᱨᱚᱝ, ᱩᱱᱤ ᱚᱱᱠᱟᱛᱮ ᱢᱟᱹᱡᱷᱤ ᱟᱹᱨᱤ ᱫᱟ, ᱢᱟᱱᱮ ᱦᱚᱵᱚᱨ ᱠᱟᱛᱮᱫ ᱩᱱᱤ ᱟᱱᱫᱳᱞᱚᱱᱮ ᱪᱟᱞᱟᱜ ᱠᱟᱱᱟ᱾ ᱪᱚᱞᱚ, ᱦᱮᱸ, ᱩᱱᱤ ᱞᱟᱹᱭ ᱫᱟᱭ, ᱚᱱᱠᱟᱛᱮ ᱢᱟᱹᱡᱷᱤ, ᱦᱮᱸ, ᱯᱟᱨᱜᱟᱱᱟ ᱵᱟᱵᱟ ᱠᱚᱠᱚ ᱦᱚᱦᱚ ᱠᱟᱫᱟ, ᱟᱱᱫᱳᱞᱚᱱ ᱦᱩᱭᱩᱜ ᱠᱟᱱᱟ, ᱮᱥᱴᱤ ᱨᱮᱱᱟᱜ ᱭᱟ, ᱮᱥᱴᱤ ᱪᱟᱵᱟᱜ ᱛᱟᱵᱚᱱᱟ, ᱪᱚᱞᱚ ᱛᱟᱦᱞᱮ᱾ ᱱᱩᱠᱩ ᱠᱚ ᱪᱟᱞᱟᱜ ᱠᱟᱱᱟ᱾ ᱛᱟᱦᱞᱮ ᱨᱟᱡᱽᱱᱟᱛᱷ ᱵᱟᱹᱵᱩ, ᱩᱭᱦᱟᱹᱨ ᱢᱮ ᱢᱤᱫᱴᱟᱝ ᱠᱟᱛᱷᱟ, ᱡᱮ ᱡᱟᱦᱟᱸᱭ ᱱᱤᱛᱚᱜ ᱪᱟᱹᱠᱨᱤ ᱠᱟᱱᱟ ᱠᱚ, ᱚᱱᱟ ᱨᱮᱱ ᱠᱟᱹᱨᱤᱜᱚᱨ ᱫᱚᱠᱚ ᱦᱩᱭᱩᱜ ᱠᱟᱱᱟ ᱩᱱᱠᱩ ᱡᱟᱦᱟᱸᱭ ᱥᱟᱫᱷᱟᱨᱚᱱ ᱦᱚᱲ, ᱡᱟᱦᱟᱸ ᱠᱟᱹᱢᱤ ᱡᱚᱝ ᱦᱚᱲ᱾ ᱴᱷᱤᱠ, ᱴᱷᱤᱠ᱾ ᱠᱟᱨᱚᱱ ᱱᱩᱠᱩᱣᱟᱜ ᱟᱱᱫᱳᱞᱚᱱ ᱨᱮᱱᱟᱜ ᱯᱷᱚᱥᱚᱞ ᱜᱮ ᱦᱩᱭᱩᱜ ᱠᱟᱱᱟ ᱩᱱᱠᱩ ᱡᱟᱦᱟᱸᱭ ᱪᱟᱹᱠᱨᱤ ᱡᱤᱵᱤᱭᱟᱜ, ᱦᱚᱸ ᱡᱟᱦᱟᱸ ᱥᱩᱡᱳᱜᱽ ᱠᱚ ᱧᱟᱢ ᱠᱟᱜ, ᱪᱟᱹᱠᱨᱤ ᱠᱟᱱᱟ ᱠᱚ᱾ ᱦᱮᱸ, ᱩᱱᱠᱩᱣᱟᱜ ᱢᱤᱫᱴᱟᱝ ᱢᱟᱨᱟᱝ ᱵᱷᱩᱢᱤᱠᱟ ᱢᱮᱱᱟᱜᱼᱟ, ᱠᱚᱨᱢᱚᱡᱤᱵᱤ ᱦᱚᱲᱟᱜ᱾ ᱫᱤᱱ ᱢᱚᱡᱩᱨ ᱠᱷᱮᱴᱮ ᱠᱷᱟᱣᱟ ᱢᱟᱱᱩᱥ᱾ ᱮᱠᱫᱚᱢ᱾ ᱱᱩᱠᱩ ᱡᱟᱦᱟᱸᱭ ᱪᱟᱹᱠᱨᱤᱭ ᱫᱟᱠᱚ, ᱟᱫᱚ ᱛᱚᱵᱮ ᱡᱷᱚᱛᱚ ᱫᱚ ᱵᱟᱝ, ᱠᱤᱪᱷᱩ ᱦᱚᱲ ᱫᱚ ᱜᱚᱲᱚ ᱠᱚ ᱮᱢᱚᱜ ᱠᱟᱱᱟ, ᱵᱟᱝ ᱚᱱᱟ ᱫᱚ ᱚᱥᱤᱠᱟᱹᱨ ᱨᱮᱱᱟᱜ ᱫᱚ ᱵᱟᱹᱱᱩᱜ ᱠᱟᱫᱟ᱾ ᱥᱟᱢᱟᱡᱤᱠ ᱫᱟᱭᱵᱚᱫᱽᱫᱷᱚᱛᱟ ᱢᱮᱱᱟᱜ ᱛᱟᱭᱟ, ᱩᱱᱤ ᱫᱚ ᱜᱚᱲᱚᱜ ᱠᱟᱱ ᱜᱮᱭᱟᱭ᱾ ᱡᱚᱛᱚ ᱫᱚ ᱵᱟᱠᱚ ᱚᱱᱠᱟᱱ ᱜᱮᱭᱟ, ᱥᱮ ᱡᱚᱛᱚ ᱦᱚᱸ ᱟᱠᱚᱣᱟᱜ ᱡᱟᱹᱛᱤ ᱥᱚᱛᱛᱟ ᱵᱤᱥᱚᱨᱡᱚᱱ ᱫᱚ ᱵᱟᱠᱚ ᱮᱢ ᱠᱟᱫᱟ, ᱡᱮ ᱵᱮᱥ ᱤᱧ ᱢᱤᱱᱟᱹᱧᱟ ᱵᱷᱟᱜᱮ, ᱵᱟᱥ ᱫᱤᱥᱚᱢ ᱜᱚᱞᱞᱟᱭ ᱡᱟᱠ, ᱥᱚᱢᱟᱡᱽ ᱜᱚᱞᱞᱟᱭ ᱡᱟᱠ, ᱥᱟᱶᱛᱟ ᱜᱚᱞᱞᱟᱭ ᱡᱟᱠ, ᱛᱟᱛᱮ ᱠᱤᱪᱷᱩ ᱡᱟᱭ ᱟᱥᱮ ᱱᱟ, ᱤᱱᱠᱟᱹ ᱩᱭᱦᱟᱹᱨ ᱛᱟᱠᱚ᱾ ᱦᱮᱸ᱾ ᱟᱨ ᱵᱟᱠᱷᱟᱱ ᱪᱟᱹᱠᱨᱤ ᱡᱤᱵᱤ ᱢᱚᱫᱽᱫᱷᱮ ᱨᱮᱦᱚᱸ ᱟᱹᱰᱤ ᱜᱟᱱ ᱚᱵᱚᱥᱥᱚ ᱦᱩᱫᱤᱥᱟᱱ ᱢᱮᱱᱟᱜ ᱠᱚᱣᱟ, ᱠᱟᱹᱢᱤ ᱠᱟᱱ ᱛᱟᱵᱚᱱᱟ ᱠᱚ, ᱨᱚᱲ ᱠᱟᱱᱟ ᱠᱚ᱾ ᱦᱮᱸ, ᱠᱤᱱᱛᱩ ᱟᱵᱚ ᱫᱚᱵᱚᱱ ᱢᱮᱱᱫᱟ ᱵᱮᱥᱤᱨ ᱵᱷᱟᱜᱽ, ᱢᱟᱱᱮ, ᱜᱚᱨᱤᱥᱴᱷᱚᱛᱟ ᱵᱷᱟᱵᱽᱛᱮ ᱦᱤᱡᱩᱜ ᱢᱟᱠᱚ ᱥᱮ᱾ ᱟᱫᱚ ᱟᱥᱚᱞᱮ ᱟᱵᱚ ᱫᱚᱵᱚᱱ ᱵᱩᱡᱷᱟᱹᱣ ᱫᱟᱲᱮᱭᱟᱜ ᱠᱟᱱᱟ ᱥᱚᱢᱚᱥᱥᱟ ᱪᱮᱫ ᱦᱩᱭᱩᱜ ᱠᱟᱱᱟ᱾ ᱠᱤᱱᱛᱩ ᱡᱟᱦᱟᱸᱭ ᱱᱚᱣᱟ ᱠᱚ ᱱᱤᱭᱮ ᱵᱟᱭ ᱪᱚᱨᱪᱟᱭᱮᱫᱟ, ᱵᱟᱭ ᱵᱩᱡᱽ, ᱩᱱᱤ ᱫᱚ ᱵᱟᱭ ᱵᱩᱡᱽ ᱫᱟᱲᱮᱭᱟᱜ ᱠᱟᱱᱟ ᱥᱮ᱾ ᱵᱟᱭ ᱵᱩᱡᱽ ᱫᱟᱲᱮᱭᱟᱜ ᱠᱟᱱᱟ ᱯᱚᱨᱤᱥᱛᱷᱤᱛᱤ ᱪᱮᱫ ᱪᱟᱞᱟᱜ ᱠᱟᱱᱟ ᱢᱮᱱᱛᱮ᱾ ᱠᱤᱪᱷᱩ ᱠᱤᱪᱷᱩ ᱦᱚᱲᱤᱧ ᱧᱮᱞᱮᱫ ᱠᱚᱣᱟ ᱯᱨᱚᱯᱷᱮᱥᱚᱱᱟᱞᱤ ᱟᱹᱰᱤ ᱥᱚᱱᱢᱟᱱ ᱡᱟᱭᱜᱟ ᱨᱮᱠᱚ ᱪᱟᱹᱠᱨᱤ ᱠᱟᱱᱟ, ᱡᱮ ᱱᱩᱠᱩ ᱥᱚᱢᱟᱡᱽ ᱱᱤᱭᱮ ᱛᱤᱱᱟᱹᱜ ᱠᱚ ᱩᱭᱦᱟᱹᱨᱟ᱾ ᱦᱮᱸ, ᱡᱮ ᱟᱹᱛᱩ ᱚᱲᱟᱜ ᱨᱮ ᱡᱮ ᱟᱱᱮᱰᱩᱠᱮᱴᱮᱰ ᱟᱞᱚ ᱠᱚ ᱛᱟᱦᱮᱱ ᱢᱟ, ᱡᱚᱛᱚ ᱦᱚᱲ ᱜᱮ ᱥᱤᱠᱠᱷᱟ ᱱᱤᱭᱮ ᱠᱟᱹᱴᱤᱡ ᱦᱩᱫᱤᱥ ᱮᱢᱟ ᱠᱚ ᱦᱩᱭᱩᱜᱼᱟ᱾ ᱦᱮᱸ, ᱡᱮ ᱱᱚᱣᱟ ᱠᱚ ᱤᱫᱤ ᱠᱟᱛᱮ ᱞᱟᱦᱟᱜ ᱟᱵᱚᱱ ᱚᱞᱚᱜ ᱯᱟᱲᱦᱟᱜ ᱤᱫᱤ ᱠᱟᱛᱮ᱾ ᱵᱟᱝ, ᱵᱟᱝ, ᱱᱚᱣᱟ ᱠᱚ ᱵᱤᱥᱚᱭ ᱪᱮᱛᱟᱱ ᱨᱮ ᱠᱳᱱᱳ, ᱢᱟᱱᱮ, ᱦᱮᱞᱫᱮᱞ ᱵᱟᱹᱱᱩᱜᱼᱟ᱾ ᱵᱚᱨᱚᱝ ᱡᱟᱦᱟᱸᱭ ᱵᱷᱟᱜᱮ ᱠᱟᱹᱢᱤᱭᱟᱭ, ᱩᱱᱤ ᱪᱮᱛᱟᱱ ᱨᱮᱜᱮ ᱦᱟᱸᱜ ᱟᱹᱰᱤ ᱨᱚᱠᱚᱢᱟᱜ ᱡᱷᱚᱲ ᱦᱤᱡᱩᱜᱼᱟ᱾ ᱡᱮ ᱛᱟᱭ ᱛᱚ, ᱱᱩᱭ ᱱᱚᱣᱟᱭ ᱠᱟᱹᱢᱤ ᱠᱟᱱᱟ, ᱱᱩᱭᱟᱜ ᱱᱤᱥᱪᱚᱭ ᱠᱳᱱᱳ ᱚᱵᱷᱤᱥᱚᱱᱫᱷᱤ ᱢᱮᱱᱟᱜ ᱛᱟᱭᱟ, ᱱᱚᱝᱠᱟᱭ ᱫᱷᱟᱨᱚᱱᱟᱭᱟ ᱦᱟᱸᱜ᱾ ᱢᱟᱱᱮ, ᱦᱚᱲᱟᱜ ᱢᱚᱱᱮ ᱦᱚᱸ ᱯᱟᱹᱦᱤᱞ ᱞᱮᱠᱟ ᱫᱚ ᱯᱚᱵᱤᱛᱨᱚ ᱵᱟᱹᱱᱩᱜᱼᱟ᱾ ᱯᱟᱹᱦᱤᱞ ᱟᱵᱚ ᱦᱚᱲᱟᱜ ᱫᱚ ᱢᱚᱱᱮ ᱯᱚᱵᱤᱛᱨᱚ ᱛᱟᱦᱮᱸ ᱞᱮᱱᱟ, ᱢᱚᱱᱮᱨ ᱢᱚᱫᱽᱫᱷᱮ ᱢᱤᱫᱴᱟᱝ ᱯᱚᱵᱤᱛᱨᱚ ᱛᱟᱦᱮᱸ ᱠᱟᱱᱟ, ᱢᱤᱫᱴᱟᱝ ᱥᱚᱪᱪᱷᱚᱛᱟ ᱛᱟᱦᱮᱸ ᱠᱟᱱᱟ᱾ ᱱᱤᱛᱚᱜ ᱫᱚ ᱚᱱᱟ ᱦᱚᱸ ᱵᱟᱹᱱᱩᱜ ᱠᱟᱫᱟ, ᱪᱟᱵᱟ ᱟᱠᱟᱱᱟ᱾ ᱤᱧ ᱥᱳᱥᱟᱞ ᱢᱤᱰᱤᱭᱟ ᱨᱤᱧ ᱧᱮᱞᱮᱫ ᱛᱟᱦᱮᱸᱫ ᱡᱮ ᱱᱚᱜᱼᱚᱭ ᱢᱚᱱᱥᱟ ᱯᱩᱡᱟᱹ, ᱢᱚᱱᱥᱟ ᱯᱩᱡᱟᱹ ᱨᱮ ᱴᱟᱢᱟᱠ ᱛᱩᱢᱫᱟᱜ ᱟᱛᱮ ᱪᱮᱫ ᱪᱤᱠᱟᱹ ᱠᱮᱫᱟ ᱠᱚ, ᱮᱱᱮᱡ ᱠᱮᱫᱟ ᱠᱚ, ᱪᱤᱠᱟᱹ ᱠᱮᱫᱟ ᱠᱚ, ᱡᱟᱭᱦᱳᱠ, ᱢᱤᱫᱴᱟᱝ ᱴᱟᱢᱟᱠ ᱛᱩᱢᱫᱟᱜ ᱠᱚ ᱵᱮᱵᱚᱦᱟᱨ ᱠᱮᱫᱟ᱾ ᱠᱚᱢᱮᱱᱴ ᱦᱚᱸᱧ ᱠᱚᱢᱮᱱᱴ ᱠᱟᱫᱟ ᱡᱮ ᱱᱩᱠᱩ ᱫᱚ ᱟᱯᱮ ᱫᱚ ᱴᱟᱢᱟᱠ ᱛᱩᱢᱫᱟᱜ ᱵᱮᱵᱚᱦᱟᱨ ᱨᱮᱱᱟᱜ ᱟᱹᱭᱫᱟᱹᱨ ᱫᱚ ᱵᱟᱹᱱᱩᱜ ᱛᱟᱯᱮᱭᱟ ᱚᱱᱟ ᱢᱚᱱᱥᱟ ᱯᱩᱡᱟᱹ ᱨᱮᱫᱚ᱾ ᱟᱫᱚ ᱱᱚᱜᱼᱚᱭ ᱡᱮ ᱱᱚᱣᱟ ᱠᱚ ᱠᱚᱨᱟᱣ ᱠᱮᱫᱟ, ᱱᱚᱣᱟ ᱨᱮᱱᱟᱜ ᱪᱮᱫᱟᱜ ᱩᱱᱟᱹᱜ ᱥᱚᱝᱜᱚᱴᱷᱚᱱ ᱨᱮᱱᱟᱜ, ᱪᱮᱫᱟᱜ ᱩᱱᱟᱹᱜ ᱥᱚᱝᱜᱚᱴᱷᱚᱱ ᱫᱚ ᱤᱧ ᱫᱚ ᱵᱟᱹᱧ ᱫᱳᱥ ᱠᱚᱣᱟ, ᱱᱩᱠᱩ ᱯᱟᱨᱜᱟᱱᱟ ᱢᱚᱦᱚᱞ, ᱡᱟᱦᱟᱸ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱫᱟᱠᱚ, ᱩᱱᱠᱩ ᱪᱮᱫᱟᱜ ᱥᱴᱮᱯ ᱵᱟᱠᱚ ᱦᱟᱛᱟᱣ ᱮᱫᱟ? ᱦᱟᱛᱟᱣ ᱫᱚᱨᱠᱟᱨ ᱠᱟᱱᱟ ᱥᱮ? ᱮᱠᱫᱚᱢ, ᱮᱠᱫᱚᱢ᱾ ᱦᱮᱸ? ᱡᱮ ᱚᱱᱟ ᱟᱢ ᱮᱴᱟᱜ ᱫᱷᱚᱨᱢᱚ ᱨᱮᱱᱟᱜ ᱟᱢ ᱱᱚᱰᱮᱢ ᱪᱚᱨᱪᱟᱭᱮᱫᱟ, ᱟᱢᱟᱜ ᱤᱭᱟᱹ ᱫᱷᱚᱨᱢᱚᱢ ᱠᱷᱟᱹᱲ ᱮᱫᱟ, ᱛᱟᱦᱞᱮ ᱟᱢ ᱫᱚ ᱥᱚᱝᱜᱚᱴᱷᱚᱱ ᱫᱚ ᱪᱮᱫ ᱞᱟᱹᱜᱤᱫ ᱠᱟᱱᱟᱢ? ᱟᱫᱚ ᱚᱱᱟᱧ ᱢᱮᱛᱟ ᱫᱮ ᱠᱷᱟᱱ, ᱟᱫᱚ ᱞᱟᱹᱭᱫᱟ ᱢᱚᱱᱥᱟ ᱯᱩᱡᱟᱹ ᱫᱚ, ᱞᱟᱹᱭᱫᱟ ᱚᱱᱟ ᱢᱟᱛᱚ ᱵᱷᱚᱨᱚᱢ ᱯᱩᱡᱟᱹ ᱠᱟᱱᱟ᱾ ᱪᱮᱫ ᱞᱮᱠᱟ ᱵᱷᱚᱨᱚᱢ ᱯᱩᱡᱟᱹ? ᱞᱟᱹᱭᱫᱟ ᱵᱷᱚᱨ ᱟᱠᱚ ᱠᱷᱟᱱ ᱜᱮ ᱚᱱᱟ ᱫᱚ ᱦᱩᱭ ᱜᱟᱱᱚᱜᱼᱟ, ᱚᱱᱠᱟᱭ ᱞᱟᱹᱭᱫᱟ᱾ ᱟᱫᱚ ᱢᱮᱛᱟᱭ ᱠᱟᱱᱟ, ᱥᱟᱱᱛᱟᱲᱟᱜ ᱠᱟᱱᱟ ᱠᱤ? ᱢᱮᱛᱟᱭ ᱠᱟᱱᱟ, ᱥᱟᱱᱛᱟᱲᱟᱜ ᱠᱟᱱᱟ ᱠᱤ? ᱦᱮᱸ᱾ ᱞᱟᱹᱭᱫᱟ ᱵᱟᱝ ᱜᱮ, ᱞᱟᱹᱭᱫᱟ ᱚᱱᱟ ᱫᱚ ᱥᱟᱱᱛᱟᱲ ᱥᱮ ᱢᱟᱦᱞᱮ ᱢᱩᱰᱟᱹ ᱥᱮ ᱫᱤᱠᱩ, ᱚᱱᱟ ᱫᱚ ᱚᱠᱚᱭᱟᱜ ᱦᱚᱸ ᱵᱟᱝ, ᱱᱚᱣᱟ ᱫᱚ ᱡᱟᱦᱟᱸᱭ ᱠᱚ ᱤᱭᱟᱹ ᱢᱟᱱᱛᱟᱨᱟ ᱠᱷᱚᱱ ᱠᱚ ᱢᱟᱱᱛᱟᱨᱟ ᱦᱚᱲᱟᱜ ᱠᱟᱱᱟ᱾ ᱟᱪᱪᱷᱟ, ᱢᱟᱱᱛᱟᱨ, ᱡᱟᱦᱟᱸᱭ ᱠᱚ ᱢᱟᱱᱛᱟᱨ ᱫᱟ ᱵᱚᱞᱮ, ᱩᱱᱠᱩᱣᱟᱜ ᱦᱚᱸᱛᱚ ᱡᱟᱹᱛ ᱫᱷᱚᱨᱚᱢ ᱫᱚ ᱢᱮᱱᱟᱜᱼᱟ᱾ ᱦᱳᱭ, ᱟᱫᱚ ᱡᱟᱦᱟᱸᱭ ᱠᱚ ᱢᱟᱱᱛᱟᱨ ᱫᱟ, ᱮᱱᱦᱤᱞᱳᱜ ᱡᱟᱦᱟᱸᱭ ᱠᱚ ᱞᱟᱹᱭ ᱠᱮᱫ ᱡᱮ ᱠᱤᱪᱷᱩ ᱚᱡᱷᱟ, ᱟᱫᱚ ᱮᱱᱦᱤᱞᱳᱜ ᱤᱧ ᱢᱮᱱ ᱢᱮᱱᱛᱮ, ᱟᱫᱚ ᱵᱟᱹᱧ ᱢᱮᱱ ᱞᱮᱫᱟ᱾ ᱡᱮ ᱚᱡᱷᱟ ᱦᱚᱸᱛᱚ ᱢᱤᱫᱴᱟᱝ ᱡᱟᱹᱛ ᱫᱷᱚᱨᱚᱢ ᱫᱚ ᱢᱮᱱᱟᱜ ᱛᱟᱭᱟ ᱥᱮ᱾ ᱦᱮᱸ᱾ ᱟᱥᱚᱞᱮ ᱦᱚᱸᱜᱼᱚᱭ ᱡᱮ ᱢᱚᱫᱽᱫᱷᱚ ᱡᱩᱜᱽ ᱨᱮᱱᱟᱜ ᱵᱟᱝᱞᱟ ᱥᱟᱦᱤᱛᱛᱚ ᱨᱮᱱᱟᱜ ᱢᱤᱫᱴᱟᱝ ᱫᱷᱟᱨᱟ ᱦᱩᱭᱩᱜ ᱠᱟᱱᱟ ᱢᱚᱝᱜᱚᱞ ᱠᱟᱵᱽᱵᱚ᱾ ᱦᱮᱸ, ᱢᱚᱫᱽᱫᱷᱚ ᱡᱩᱜᱽ ᱨᱮᱱᱟᱜ ᱥᱟᱦᱤᱛᱛᱚ ᱨᱮᱱᱟᱜ, ᱵᱟᱝᱞᱟ ᱥᱟᱦᱤᱛᱛᱚ ᱨᱮᱱᱟᱜ ᱢᱤᱫᱴᱟᱝ ᱫᱷᱟᱨᱟ ᱦᱩᱭᱩᱜ ᱠᱟᱱᱟ ᱢᱚᱝᱜᱚᱞ ᱠᱟᱵᱽᱵᱚ᱾ ᱚᱱᱟ ᱢᱚᱫᱽᱫᱷᱮ ᱨᱮ ᱢᱮᱱᱟᱜᱼᱟ ᱢᱚᱱᱥᱟ ᱢᱚᱝᱜᱚᱞ, ᱪᱚᱱᱰᱤ ᱢᱚᱝᱜᱚᱞ, ᱫᱷᱚᱨᱢᱚ ᱢᱚᱝᱜᱚᱞ, ᱚᱱᱱᱚᱫᱟ ᱢᱚᱝᱜᱚᱞ, ᱱᱚᱜᱼᱚ ᱱᱚᱝᱠᱟᱱᱟᱜ ᱟᱹᱰᱤ ᱠᱚᱡ ᱢᱮᱱᱟᱜᱼᱟ᱾ ᱟᱫᱚ ᱦᱚᱸᱜᱼᱚ ᱱᱟ ᱫᱷᱟᱨᱟ ᱨᱮᱱᱟᱜ ᱜᱮ ᱢᱤᱫᱴᱟᱝ ᱠᱟᱱᱟ ᱢᱚᱱᱥᱟ ᱢᱚᱝᱜᱚᱞ᱾ ᱟᱫᱚ ᱢᱚᱱᱥᱟ ᱢᱚᱝᱜᱚᱞ ᱫᱚ ᱮᱠᱪᱩᱭᱮᱞᱤ ᱩᱱᱠᱩ ᱠᱚᱣᱟᱜ ᱠᱟᱱ ᱜᱮᱭᱟ, ᱦᱤᱱᱫᱩ ᱥᱚᱢᱯᱨᱚᱫᱟᱭ ᱦᱚᱲ ᱠᱚᱣᱟᱜ ᱠᱟᱱ ᱜᱮᱭᱟ᱾ ᱟᱫᱚ ᱟᱵᱚ ᱥᱚᱸᱜᱮ ᱠᱳᱱᱳ ᱥᱚᱢᱯᱚᱨᱠᱚ ᱵᱟᱹᱱᱩᱜᱼᱟ᱾ ᱦᱳᱭ᱾ ᱦᱮᱸ, ᱟᱫᱚ ᱩᱱᱠᱩ ᱫᱚ ᱚᱱᱟ ᱢᱚᱝᱜᱚᱞ ᱠᱟᱵᱽᱵᱚ ᱤᱫᱤ ᱠᱟᱛᱮ ᱫᱚ ᱩᱱᱟᱹᱜ ᱵᱟᱰᱟᱭ ᱵᱟᱹᱱᱩᱜ ᱛᱟᱠᱚᱣᱟ ᱥᱮ᱾ ᱡᱮ ᱥᱟᱦᱤᱛᱛᱚ ᱨᱮᱱᱟᱜ ᱫᱷᱟᱨᱟ ᱢᱤᱫᱴᱟᱝ ᱛᱟᱦᱮᱸ ᱠᱟᱱᱟ᱾ ᱦᱮᱸ, ᱵᱤᱵᱷᱤᱱᱱᱚ ᱠᱚᱞᱯᱚᱱᱟᱭᱟᱭ, ᱢᱤᱫᱴᱟᱝ ᱵᱚᱸᱜᱟ ᱵᱩᱨᱩᱭ ᱠᱚᱞᱯᱚᱱᱟᱭᱟ, ᱚᱱᱟ ᱱᱤᱭᱮ ᱢᱤᱫᱴᱟᱝ ᱤᱭᱟᱹᱭ ᱚᱞ ᱠᱮᱫᱟ, ᱢᱤᱫᱴᱟᱝ ᱵᱳᱭᱮ ᱚᱞ ᱠᱮᱫᱟ, ᱜᱨᱚᱱᱛᱷᱚᱭ ᱚᱞ ᱠᱮᱫᱟ᱾ ᱠᱟᱵᱽᱵᱚ ᱜᱨᱚᱱᱛᱷᱚ ᱚᱞ ᱠᱮᱫᱟ᱾ ᱚᱱᱟ ᱠᱷᱟᱹᱛᱤᱨ ᱜᱮᱛᱚ ᱦᱤᱱᱫᱩ ᱫᱚ ᱢᱟᱱᱮ ᱩᱱᱟᱹᱜ ᱠᱚ ᱠᱮᱯᱪᱟᱨ ᱟᱠᱚ᱾ ᱮᱛᱚ ᱵᱤᱵᱷᱤᱱᱱᱚ ᱨᱚᱠᱚᱢ ᱢᱟᱱᱮ ᱦᱮᱱᱟᱜᱼᱟ ᱟᱠᱚ ᱴᱷᱮᱱ᱾ ᱦᱮᱸ᱾ ᱟᱫᱚ ᱞᱟᱹᱭᱫᱟᱭ, ᱵᱟᱝ, ᱟᱢᱟᱜ ᱡᱩᱫᱤ ᱡᱟᱦᱟᱸ ᱛᱮ ᱟᱢᱮᱢ ᱤᱭᱟᱹᱢ ᱧᱟᱢᱟ, ᱩᱯᱚᱠᱨᱤᱛᱚᱢ ᱧᱟᱢᱟ, ᱩᱯᱚᱠᱟᱨᱤᱛᱚ ᱞᱟᱹᱭ ᱠᱮᱫᱟᱭ, ᱟᱨ ᱡᱩᱫᱤ ᱞᱟᱹᱭᱫᱟᱭ ᱟᱢ ᱥᱩᱥᱟᱹᱨᱚᱜ ᱛᱟᱢᱟ ᱡᱟᱦᱟᱱᱟᱜ ᱛᱮ, ᱞᱟᱹᱭᱫᱟᱭ, ᱚᱱᱟ ᱫᱚ ᱪᱮᱫᱟᱜ ᱵᱟᱢ ᱵᱚᱸᱜᱟ? ᱟᱫᱚᱧ ᱢᱮᱛᱟᱭ ᱠᱟᱱᱟ, ᱟᱪᱪᱷᱟ, ᱚᱞᱚᱜ ᱯᱟᱲᱦᱟᱣᱮᱢ ᱥᱮᱬᱟ ᱠᱮᱫᱟ, ᱟᱢᱤᱡ ᱦᱚᱯᱚᱱ ᱚᱞᱚᱜ ᱯᱟᱲᱦᱟᱣ ᱥᱮᱬᱟ ᱠᱮᱫᱟ ᱟᱨ ᱪᱟᱹᱠᱨᱤ ᱧᱟᱢ ᱠᱮᱫᱟᱭ᱾ ᱥᱩᱥᱟᱹᱨᱮᱱ ᱛᱟᱭᱟ ᱛᱚ, ᱠᱤᱱᱛᱩ ᱟᱫᱚ ᱩᱱᱠᱩ ᱢᱟᱠᱚ ᱚᱞᱚᱜ ᱯᱟᱲᱦᱟᱣ ᱫᱚᱠᱚ ᱞᱟᱹᱭ ᱮᱫᱟ, ᱥᱚᱨᱚᱥᱚᱛᱤ ᱡᱩᱫᱤᱢ ᱵᱚᱸᱜᱟ ᱟᱭᱟ, ᱛᱟᱦᱞᱮ ᱚᱞᱚᱜ ᱯᱟᱲᱦᱟᱣ ᱨᱤᱱᱤᱡ ᱫᱚ ᱥᱚᱨᱚᱥᱚᱛᱤ ᱥᱩᱥᱟᱹᱨ ᱞᱟᱹᱜᱤᱫ ᱛᱮᱫᱚ᱾ ᱛᱟᱦᱞᱮ ᱟᱢ ᱫᱚ ᱩᱱᱤ ᱢᱟᱱᱟᱣ ᱦᱩᱭᱩᱜ ᱛᱟᱢᱟ᱾ ᱟᱫᱚ ᱢᱮᱛᱟᱭ ᱠᱟᱱᱟ, ᱟᱢᱮᱢ ᱪᱟᱞᱟᱜᱼᱟ ᱛᱮᱦᱮᱧ ᱛᱟᱲᱟ ᱠᱷᱚᱱ ᱵᱟᱸᱠᱩᱲᱟᱢ ᱪᱟᱞᱟᱜᱼᱟ ᱫᱷᱟᱣ ᱫᱷᱚᱨᱤᱞᱟᱢ, ᱛᱟᱦᱞᱮ ᱟᱢ ᱢᱚᱴᱚᱨ ᱜᱟᱹᱰᱤ ᱛᱮᱢ ᱪᱟᱞᱟᱜᱼᱟ, ᱥᱩᱥᱟᱹᱨ ᱠᱟᱜ ᱛᱟᱢᱟᱭ ᱟᱢ ᱢᱤᱫᱴᱟᱝ ᱢᱚᱴᱚᱨ ᱜᱟᱹᱰᱤ᱾ ᱛᱟᱦᱞᱮ ᱩᱱᱤ ᱢᱚᱴᱚᱨ ᱜᱟᱹᱰᱤ ᱨᱤᱱᱤᱡ ᱵᱚᱸᱜᱟ ᱫᱚ ᱦᱩᱭᱩᱜ ᱠᱟᱱᱟᱭ ᱵᱤᱥᱥᱚᱠᱚᱨᱢᱟ, ᱛᱟᱦᱞᱮ ᱩᱱᱤ ᱢᱟᱱᱟᱣ ᱦᱩᱭᱩᱜ ᱛᱟᱢᱟ᱾ ᱦᱮᱸ, ᱦᱮᱸ᱾ ᱴᱷᱤᱠ ᱜᱮᱢ ᱞᱟᱹᱭ ᱠᱟᱫᱟ᱾ ᱦᱳᱲᱳ, ᱥᱟᱵ ᱢᱮ, ᱦᱳᱲᱳ, ᱤᱭᱟᱹᱨᱮᱢ ᱮᱠᱫᱚᱢ ᱪᱟᱥ ᱠᱮᱫᱟ, ᱫᱚᱢᱮᱢ ᱠᱷᱟᱴᱟᱣ ᱮᱱᱟ, ᱦᱮᱸ, ᱱᱮᱥ ᱫᱟᱜ ᱠᱮᱫᱟ ᱵᱷᱟᱜᱮ, ᱥᱟᱨ ᱴᱟᱨ ᱠᱷᱳᱞ ᱠᱚ ᱵᱷᱟᱜᱮ ᱜᱮᱢ ᱮᱢᱟᱫᱟ, ᱠᱷᱩᱵ ᱪᱮᱦᱨᱟᱢ ᱨᱚᱦᱚᱭ ᱠᱮᱫᱟ, ᱤᱨ ᱟᱹᱜᱩ ᱠᱮᱫᱟᱢ᱾ ᱟᱫᱚ ᱚᱸᱰᱮ ᱠᱚ ᱞᱟᱹᱭᱫᱟ, ᱵᱟᱝ, ᱱᱚᱣᱟ ᱫᱚ, ᱱᱚᱣᱟ ᱨᱤᱱᱤᱡ ᱵᱚᱸᱜᱟ ᱫᱚ ᱞᱚᱠᱠᱷᱤ ᱠᱟᱱᱟ, ᱱᱩᱭ ᱞᱚᱠᱠᱷᱤ ᱠᱷᱟᱹᱛᱤᱨ ᱜᱮ ᱤᱭᱟᱹ ᱠᱟᱱᱟᱢ, ᱥᱩᱥᱟᱹᱨᱮᱱ ᱛᱟᱢᱟ᱾ ᱛᱟᱦᱞᱮ ᱞᱚᱠᱠᱷᱤ ᱟᱢ ᱢᱟᱱᱟᱣ ᱦᱩᱭᱩᱜᱼᱟ᱾ ᱢᱟᱱᱟᱣ ᱦᱩᱭᱩᱜᱼᱟ᱾ ᱴᱷᱤᱠ᱾ ᱛᱟᱨᱯᱚᱨᱮ ᱟᱨ ᱢᱤᱫᱴᱟᱝ ᱠᱟᱛᱷᱟ ᱦᱩᱭᱩᱜ ᱠᱟᱱᱟ ᱡᱮ, ᱱᱚᱜᱼᱚᱭ ᱵᱷᱚᱨᱚᱢ ᱨᱮᱱᱟᱜ ᱠᱟᱛᱷᱟ ᱡᱟᱦᱟᱸᱭ ᱞᱟᱹᱭᱫᱟ, ᱵᱷᱚᱨ ᱨᱮᱱᱟᱜ ᱡᱟᱦᱟᱸ ᱠᱟᱛᱷᱟᱭ ᱞᱟᱹᱭᱫᱟ᱾ ᱟᱫᱚ ᱠᱟᱛᱷᱟ ᱫᱚ ᱱᱚᱝᱠᱟ ᱦᱩᱭᱩᱜ ᱠᱟᱱᱟ, ᱵᱷᱚᱨ ᱢᱮᱱᱛᱮ ᱡᱩᱫᱤ ᱥᱟᱹᱨᱤᱜᱮ ᱠᱳᱱᱳ ᱠᱤᱪᱷᱩ ᱢᱮᱱᱟᱜᱼᱟ, ᱤᱧ ᱫᱚ ᱵᱟᱹᱧ ᱚᱥᱤᱠᱟᱹᱨ ᱮᱫᱟ, ᱛᱚᱨᱠᱮᱨ ᱠᱷᱟᱹᱛᱤᱨ ᱵᱟᱹᱧ ᱚᱥᱤᱠᱟᱹᱨ ᱮᱫᱟ, ᱢᱮᱱᱟᱜᱼᱟ ᱥᱮ ᱵᱟᱹᱱᱩᱜᱼᱟ ᱦᱚᱭᱛᱳ ᱚᱱᱛᱮ ᱫᱚ ᱵᱟᱹᱧ ᱪᱟᱞᱟᱜ ᱠᱟᱱᱟ᱾ ᱠᱤᱱᱛᱩ ᱡᱩᱫᱤ ᱥᱟᱹᱨᱤ ᱜᱮ ᱢᱮᱱᱟᱜᱼᱟ, ᱮᱱᱠᱷᱟᱱ ᱫᱚ ᱥᱚᱨᱚᱥᱚᱛᱤ ᱥᱟᱫᱷᱚᱱᱟ ᱠᱟᱛᱮ ᱜᱮᱛᱚ ᱯᱚᱨᱤᱠᱠᱷᱟ ᱨᱮ ᱯᱟᱥ ᱴᱟᱥ ᱦᱩᱭ ᱠᱚᱜᱼᱟ᱾ ᱦᱳᱭ᱾ ᱚᱸᱰᱮ ᱫᱚ ᱵᱚᱸᱜᱟ ᱤᱭᱟᱹ ᱠᱟᱛᱮ ᱜᱮ ᱦᱩᱭ ᱠᱚᱜᱼᱟ ᱛᱚ᱾ ᱩᱱᱤᱭᱟᱜ ᱵᱷᱚᱨᱚᱢ ᱛᱮᱜᱮ? ᱩᱱᱤᱭᱟᱜ ᱵᱷᱚᱨᱚᱢ ᱛᱮᱜᱮ ᱦᱩᱭ ᱠᱚᱜᱼᱟ᱾ ᱯᱟᱲᱦᱟᱣ ᱫᱚ ᱵᱟᱝ ᱞᱟᱜᱟᱣ ᱠᱚᱜᱼᱟ, 1 ᱵᱚᱪᱷᱚᱨ ᱠᱷᱟᱴᱟ ᱠᱷᱟᱴᱩᱱᱤ ᱵᱟᱝ ᱞᱟᱜᱟᱣ ᱠᱚᱜᱼᱟ᱾ ᱦᱮᱸ, ᱵᱚᱪᱷᱚᱨ ᱥᱮᱥ ᱨᱮ ᱯᱷᱟᱭᱱᱟᱞ ᱯᱚᱨᱤᱠᱠᱷᱟ ᱮᱢ ᱞᱮᱠᱷᱟᱱ ᱜᱮ ᱦᱩᱭᱩᱜᱼᱟ᱾ ᱦᱮᱸ᱾ ᱟᱨ ᱛᱟᱦᱞᱮ ᱱᱩᱠᱩ ᱵᱚᱸᱜᱟ ᱪᱮᱫᱟᱜ ᱵᱤᱫᱮᱥ ᱵᱟᱠᱚ ᱤᱫᱤᱭᱮᱫ ᱠᱚᱣᱟ? ᱱᱩᱠᱩ ᱛᱮᱦᱮᱧ ᱡᱟᱯᱟᱱ ᱴᱮᱠᱱᱳᱞᱚᱡᱤ ᱩᱱᱟᱹᱜ ᱠᱚ ᱞᱟᱦᱟ ᱟᱠᱚ᱾ ᱟᱫᱚ, ᱦᱮᱸ, ᱚᱱᱟ ᱦᱚᱸ ᱠᱟᱛᱷᱟ ᱠᱟᱱ ᱜᱮᱭᱟ, ᱡᱟᱦᱟᱸᱢ ᱞᱟᱹᱭ ᱞᱟᱹᱜᱤᱫᱚᱜ ᱠᱟᱱᱟ᱾ ᱥᱟᱵ ᱢᱮ, ᱱᱚᱜᱼᱚᱭ ᱡᱮ ᱯᱨᱚᱡᱩᱠᱛᱤᱜᱚᱛᱚ ᱩᱱᱟᱹᱜ ᱞᱟᱦᱟ ᱟᱠᱟᱱᱟ, ᱱᱤᱛᱚᱜ ᱟᱵᱚ ᱥᱮᱨᱢᱟ ᱪᱟᱸᱫᱚ ᱴᱷᱮᱡ ᱵᱚᱱ ᱪᱟᱞᱟᱜ ᱠᱟᱱᱟ, ᱢᱚᱝᱜᱚᱞ ᱴᱷᱮᱡ ᱵᱚᱱ ᱪᱟᱞᱟᱜ ᱠᱟᱱᱟ᱾ ᱟᱪᱪᱷᱟ, ᱯᱟᱹᱦᱤᱞ ᱛᱚ ᱤᱱᱠᱩ ᱚᱱᱠᱟᱱ ᱦᱚᱲ, ᱵᱟᱨ ᱡᱟᱸᱜᱟ ᱦᱚᱲ ᱠᱚ ᱛᱟᱦᱮᱸ ᱠᱟᱱᱟ, ᱤᱱᱟᱹ ᱤᱭᱟᱹ ᱠᱚ ᱛᱟᱦᱮᱸ ᱠᱟᱱᱟ᱾ ᱛᱟᱦᱞᱮ ᱩᱱ ᱥᱚᱢᱚᱭ ᱫᱚ ᱵᱚᱸᱜᱟ ᱵᱩᱨᱩᱣᱟᱜ ᱵᱮᱥᱤ ᱛᱚ ᱤᱭᱟᱹ ᱛᱟᱦᱮᱸ ᱠᱟᱱᱟ᱾ ᱛᱟᱦᱞᱮ ᱩᱱ ᱫᱚ ᱢᱚᱝᱜᱚᱞ ᱜᱨᱚᱦᱚ ᱴᱷᱮᱡ ᱩᱠᱩᱨ ᱠᱚ ᱥᱮᱱ ᱠᱟᱱᱟ? ᱥᱮ ᱪᱟᱸᱫᱚ ᱴᱷᱮᱡ ᱩᱠᱩᱨ ᱠᱚ ᱥᱮᱱ ᱠᱟᱱᱟ? ᱩᱱ ᱢᱟ ᱦᱤᱱᱫᱩ ᱥᱚᱢᱟᱡᱽ ᱨᱮ ᱟᱨᱚ ᱟᱹᱰᱤ ᱨᱚᱠᱚᱢᱟᱜ ᱠᱚᱞᱯᱚᱱᱟ ᱢᱮᱱᱟᱜᱼᱟ, ᱦᱟᱱᱟ ᱨᱚᱛᱷ ᱜᱟᱹᱰᱤ ᱢᱮᱱᱟᱜᱼᱟ, ᱩᱰᱟᱹᱜᱼᱟ ᱵᱟᱝᱢᱟ ᱨᱚᱛᱷ ᱜᱟᱹᱰᱤ᱾ ᱛᱟᱦᱞᱮ ᱚᱱᱟ ᱛᱮᱛᱚ ᱥᱮᱱ ᱫᱚᱨᱠᱟᱨ ᱛᱟᱦᱮᱸ ᱠᱟᱱᱟ ᱢᱚᱝᱜᱚᱞ ᱜᱨᱚᱦᱚ ᱨᱮ᱾ ᱨᱚᱛᱷ ᱜᱟᱹᱰᱤ ᱛᱮ᱾ ᱟᱥᱚᱞᱮ ᱱᱚᱣᱟ ᱠᱚᱫᱚ ᱡᱟᱦᱟᱸᱭ ᱚᱱᱠᱟ ᱠᱚ ᱥᱟᱯᱳᱨᱴᱟ, ᱢᱚᱱᱥᱟ ᱠᱚ ᱥᱟᱯᱳᱨᱴᱟ, ᱤᱭᱟᱹ ᱠᱚ ᱥᱟᱯᱳᱨᱴᱟ, ᱜᱚᱱᱮᱥ ᱠᱚ ᱥᱟᱯᱳᱨᱴᱟ, ᱩᱱᱠᱩ ᱫᱚ ᱠᱤᱱᱛᱩ ᱢᱟᱱᱮ 99% ᱠᱚ ᱠᱚᱱᱵᱷᱟᱨᱴ ᱩᱛᱟᱹᱨ ᱠᱟᱱᱟ ᱠᱚ, 99.99%᱾ ᱟᱵᱚ ᱫᱚ ᱵᱟᱠᱷᱟᱱ ᱱᱚᱣᱟ ᱫᱷᱟᱨᱚᱱᱟ ᱵᱟᱹᱱᱩᱜ ᱛᱟᱠᱚᱣᱟ ᱟᱨᱠᱤ, ᱪᱮᱫ ᱢᱟᱱᱮ ᱟᱵᱚ ᱚᱠᱚᱭ ᱠᱟᱱᱟ ᱵᱚᱱ, ᱚᱱᱟ ᱨᱮᱱᱟᱜ ᱫᱷᱟᱨᱚᱱᱟ ᱜᱮ ᱩᱱᱠᱩᱣᱟᱜ ᱵᱟᱹᱱᱩᱜᱼᱟ᱾ ᱦᱮᱸ ᱥᱮ ᱵᱟᱝ? ᱦᱮᱸ, ᱦᱮᱸ, ᱦᱮᱸ᱾ ᱢᱟᱱᱮ ᱵᱚᱸᱜᱟ ᱵᱩᱨᱩ ᱫᱚ ᱪᱮᱫ ᱠᱟᱱᱟ, ᱚᱱᱟ ᱨᱮᱱᱟᱜ ᱫᱷᱟᱨᱚᱱᱟ ᱵᱟᱹᱱᱩᱜ ᱛᱟᱠᱚᱣᱟ ᱟᱥᱚᱞᱮ᱾ ᱤᱧ ᱩᱱᱠᱩ ᱦᱚᱲ ᱧᱮᱞ ᱠᱟᱛᱮᱧ ᱵᱷᱟᱹᱵᱤᱛ ᱜᱮᱭᱟ, ᱡᱟᱦᱟᱸᱭ ᱫᱚ ᱚᱱᱠᱟ ᱢᱚᱱᱥᱟ ᱠᱚ ᱯᱩᱡᱟᱹᱭᱮᱫᱟ, ᱦᱮᱸ, ᱱᱚᱣᱟ ᱥᱚᱨᱚᱥᱚᱛᱤ ᱠᱚ ᱯᱩᱡᱟᱹᱭᱮᱫᱟ, ᱠᱟᱹᱞᱤ ᱯᱩᱡᱟᱹ ᱨᱮᱠᱚ ᱫᱚᱱ ᱵᱟᱲᱟᱭᱮᱫᱟ, ᱩᱱᱠᱩ ᱱᱤᱭᱮ ᱤᱧ ᱢᱟᱡᱷᱮ ᱢᱟᱡᱷᱮ ᱪᱤᱱᱛᱟᱹ ᱜᱮᱭᱟ, ᱱᱩᱠᱩ ᱫᱚ ᱪᱤᱞᱤ ᱠᱟᱱᱟ ᱠᱚ? ᱤᱧ ᱯᱨᱚᱥᱱᱚᱜ ᱜᱤᱭᱟᱹᱧ ᱢᱟᱡᱷᱮ ᱢᱟᱡᱷᱮ ᱱᱤᱡᱮ ᱜᱮ᱾ ᱪᱤᱞᱤ ᱩᱱᱠᱩ ᱜᱨᱟᱥ ᱠᱟᱱᱟ ᱠᱚ, ᱩᱱᱠᱩ ᱫᱚ ᱜᱨᱟᱥ ᱢᱟᱞ ᱠᱟᱱᱟ ᱠᱚ᱾ ᱜᱨᱟᱥ ᱢᱟᱞᱤᱧ ᱧᱩᱛᱩᱢ ᱟᱠᱟᱫ ᱠᱚᱣᱟ ᱤᱧ ᱫᱚ, ᱦᱤᱱᱫᱩ ᱜᱨᱟᱥ᱾ ᱤᱧ ᱢᱤᱫᱴᱮᱱ ᱯᱷᱮᱥᱵᱩᱠ ᱨᱤᱧ ᱠᱚᱢᱮᱱᱴ ᱞᱮᱫ ᱜᱮᱭᱟ, ᱦᱮᱸ, ᱱᱩᱠᱩ ᱫᱚ ᱢᱟᱞ, ᱜᱨᱟᱥ ᱢᱟᱞ, ᱱᱩᱠᱩ ᱫᱚ ᱦᱤᱱᱫᱩ ᱜᱨᱟᱥ ᱢᱟᱞ᱾ ᱪᱤᱞᱤ ᱢᱟᱞ ᱜᱮᱛᱚᱢ ᱢᱮᱛᱟ ᱠᱚᱣᱟ, ᱟᱫᱚ ᱪᱮᱫ ᱩᱱᱤ ᱫᱚ? ᱦᱮᱸ, ᱵᱟᱝᱠᱷᱟᱱ ᱫᱚ᱾ ᱱᱤᱡᱮᱥᱥᱚᱛᱟ ᱩᱱᱤᱭᱟᱜ ᱡᱟᱦᱟᱸ ᱵᱟᱹᱱᱩᱜᱼᱟ, ᱡᱚᱲᱚ ᱵᱚᱥᱛᱩ ᱵᱟᱝ ᱠᱟᱱᱟ, ᱩᱱᱤ ᱫᱚ ᱟᱡᱟᱜ ᱠᱳᱱᱳ ᱤᱭᱟᱹ ᱵᱟᱹᱱᱩᱜ ᱛᱟᱭᱟ᱾ ᱦᱮᱸ, ᱦᱮᱸ᱾ ᱱᱤᱡᱮᱥᱥᱚ ᱯᱟᱥᱴ ᱵᱟᱹᱱᱩᱜ ᱛᱟᱭᱟ, ᱦᱮᱸ, ᱱᱤᱡᱮᱥᱥᱚᱛᱟ ᱵᱟᱹᱱᱩᱜ ᱛᱟᱭᱟ᱾ ᱟᱢ ᱢᱤᱫᱴᱟᱝ ᱫᱷᱚᱨᱚᱢ ᱨᱮ ᱛᱟᱦᱮᱸ ᱠᱚᱜ, ᱟᱢ ᱢᱤᱫᱴᱟᱝ ᱦᱚᱲ ᱠᱟᱱᱟᱢ, ᱟᱢ ᱢᱤᱫᱴᱟᱝ ᱚᱠᱟ ᱡᱟᱹᱛᱤ ᱠᱷᱚᱱᱮᱢ ᱵᱤᱞᱚᱝ ᱮᱫᱟ, ᱟᱢ ᱚᱱᱟ ᱩᱭᱦᱟᱹᱨ ᱪᱤᱱᱛᱟᱹ ᱵᱷᱟᱵᱽᱱᱟ ᱵᱟᱹᱱᱩᱜ ᱛᱟᱢᱟ᱾ ᱟᱢ ᱡᱟᱦᱟᱸᱭᱮ ᱢᱮᱛᱟᱜ ᱢᱮᱭᱟ, ᱟᱫᱚ ᱦᱟᱹᱱᱤ ᱴᱷᱮᱱ ᱪᱟᱞᱟᱣᱱᱟ᱾ ᱦᱤᱱᱫᱩ ᱠᱚ ᱱᱚᱝᱠᱟ ᱠᱚ ᱠᱟᱨᱵᱟᱨ ᱟᱠᱟᱫᱟ, ᱩᱱᱠᱩ ᱠᱚ ᱪᱟᱞᱟᱣ ᱫᱟᱹᱲ ᱟᱠᱟᱫᱟ, ᱩᱱᱠᱩᱣᱟᱜ ᱛᱟᱭᱱᱚᱢ ᱛᱮᱢ ᱫᱟᱹᱲ ᱠᱮᱫ ᱛᱮ ᱟᱢ ᱫᱚ ᱵᱮᱥ ᱵᱤᱨᱟᱴ ᱠᱟᱹᱞᱤ ᱵᱚᱸᱜᱟᱢ ᱵᱚᱸᱜᱟ ᱟᱫᱮᱭᱟ, ᱫᱩᱨᱜᱟᱹ ᱵᱚᱸᱜᱟᱢ ᱵᱚᱸᱜᱟ ᱟᱭ ᱠᱟᱱᱟ᱾ ᱟᱨ ᱪᱮᱫ ᱮᱢ ᱢᱮᱛᱟᱭᱟ ᱟᱫᱚ ᱱᱩᱭ ᱫᱚ, ᱞᱟᱹᱭ ᱢᱮ ᱢᱟ? ᱟᱨᱚ ᱚᱱᱟ ᱦᱩᱜᱽᱞᱤ ᱠᱚᱨᱮᱱ ᱥᱮᱛᱟ ᱟᱨᱚ ᱵᱮᱥᱤ ᱠᱚ ᱤᱭᱟᱹ ᱠᱟᱱᱟ, ᱠᱚᱱᱵᱷᱟᱨᱴ ᱠᱟᱱᱟ ᱠᱚ᱾ ᱦᱩᱜᱽᱞᱤ, ᱵᱚᱨᱫᱷᱚᱢᱟᱱ, ᱫᱚᱢᱮ, ᱚᱱᱟ ᱜᱩᱥᱠᱚᱨᱟ᱾ ᱫᱚᱢᱮ᱾ ᱡᱟᱦᱟᱸᱭ ᱦᱤᱱᱫᱩ ᱛᱮ ᱵᱟᱠᱚ ᱠᱚᱱᱵᱷᱟᱨᱴ ᱟᱠᱟᱱᱟ, ᱩᱱᱠᱩ ᱫᱚ ᱦᱚᱭᱛᱳ ᱤᱥᱟᱹᱭ ᱠᱟᱱᱟ ᱠᱚ᱾ ᱱᱚᱝᱠᱟ ᱠᱟᱱᱟ ᱠᱚ᱾ ᱚᱱᱟ ᱠᱷᱩᱫ ᱥᱟᱱᱛᱟᱲ ᱨᱮᱫᱚ ᱵᱟᱹᱱᱩᱜ ᱟᱠᱟᱫ ᱠᱚᱣᱟ ᱟᱨᱠᱤ᱾ ᱦᱮᱸ᱾ ᱚ, ᱟᱨ ᱢᱤᱫᱴᱟᱝ ᱠᱷᱚᱵᱚᱨ ᱩᱲᱤᱥᱥᱟ ᱨᱮᱱᱟᱜ, ᱩᱲᱤᱥᱥᱟ ᱫᱚ ᱵᱟᱝ᱾ ᱚᱠᱟ ᱨᱮᱱᱟᱜ ᱠᱟᱱᱟ? ᱩᱱᱠᱩ ᱡᱟᱦᱟᱸᱭ ᱤᱥᱟᱹᱭ, ᱩᱱᱠᱩ ST certificate ᱠᱚ ᱮᱢᱟ ᱡᱷᱟᱲᱠᱷᱚᱸᱰ ᱨᱮ᱾ ᱫᱩᱢᱠᱟ, ᱦᱮᱸ᱾ ᱫᱩᱢᱠᱟ ᱨᱮ᱾ ᱤᱥᱟᱹᱭ ᱡᱟᱦᱟᱸᱭ ᱠᱟᱱᱟ ᱠᱚ, ST certificate ᱵᱟᱠᱚ ᱮᱢᱟ ᱠᱚ ᱠᱟᱱᱟ᱾ ᱟᱪᱪᱷᱟ, ᱟᱪᱪᱷᱟ᱾ ᱱᱩᱠᱩ ᱫᱚ ᱵᱷᱟᱜᱮ ᱠᱟᱫ ᱠᱚᱣᱟ ᱠᱚ᱾ ᱦᱮᱸ᱾ ᱱᱩᱠᱩ ᱫᱚ ᱚᱱᱮ ᱥᱩᱫᱷᱩ ᱡᱷᱟᱲᱠᱷᱚᱸᱰ ᱨᱮ ᱵᱟᱝ, ᱱᱚᱰᱮ ᱦᱚᱸ, ᱵᱮᱝᱜᱚᱞ ᱨᱮᱦᱚᱸ᱾ ᱟᱪᱪᱷᱟ, ᱡᱟᱦᱟᱸᱭ ᱤᱥᱟᱹᱭ ᱠᱟᱱᱟ, ᱟᱢ ᱫᱚ ᱵᱟᱢ ᱧᱟᱢᱟ, ᱧᱟᱢᱟᱢ᱾ ᱦᱮᱸ᱾ ᱟᱢ ᱫᱚ ᱤᱥᱟᱹᱭ, ᱦᱚᱸ᱾ ᱩᱱᱤ ᱤᱥᱟᱹᱭ ᱪᱮᱫ ᱚᱠᱟ ᱠᱷᱚᱱᱮ ᱟᱹᱜᱩᱣᱟᱢᱟ? ᱦᱮᱸ, ᱦᱮᱸ, ᱦᱮᱸ᱾ ᱦᱮᱸ, ᱩᱱᱤᱭᱟᱜ ᱛᱮ ᱟᱢ ᱚᱱᱮ ᱤᱭᱟᱹ ᱦᱟᱛᱟᱣ ᱢᱮ, ᱠᱳᱴᱟ᱾ ᱡᱤᱥᱩ ᱦᱚᱦᱚᱣᱟᱭ ᱢᱮ᱾ ᱦᱳᱭ, ᱦᱳᱭ, ᱦᱳᱭ᱾ ᱚᱱᱟ ᱫᱚ ᱟᱹᱰᱤ ᱪᱮᱦᱨᱟ ᱟᱵᱚᱣᱟᱜ ᱯᱚᱠᱠᱷᱮ ᱫᱚ ᱵᱷᱟᱹᱜᱤ ᱠᱟᱱ ᱜᱮᱭᱟ᱾ ᱵᱟᱝ, ᱚᱱᱟ ᱫᱚᱨᱠᱟᱨ ᱠᱟᱱᱟ ᱛᱚ᱾ ᱡᱚᱠᱷᱚᱱ ᱠᱟᱥᱴ ᱮᱢ ᱪᱮᱧᱡᱽ ᱮᱫᱟ᱾ ᱪᱮᱧᱡᱽ ᱮᱫᱟᱢ, ᱦᱳᱭ᱾ ᱦᱮᱸ᱾ ᱛᱚ ᱟᱢ ᱫᱚ ᱪᱮᱫ ᱨᱮᱱᱟᱜ ᱫᱚ ᱥᱟᱨᱴᱤᱯᱷᱤᱠᱮᱴ ᱫᱚᱢ ᱟᱥᱚᱜ ᱠᱟᱱᱟ? ᱱᱚᱣᱟ ᱛᱚ ᱵᱟᱹᱱᱩᱜ ᱢᱮᱭᱟ ᱛᱚ, ᱟᱢ ᱫᱚ ᱱᱚᱰᱮ ᱫᱚ ᱵᱟᱹᱱᱩᱜ ᱢᱮᱭᱟ ᱛᱚ᱾ ᱟᱨᱮ, ᱠᱟᱥᱴ ᱡᱚᱠᱷᱚᱱ ᱟᱢ ᱠᱟᱥᱴ ᱥᱟᱨᱴᱤᱯᱷᱤᱠᱮᱴ ᱡᱚᱠᱷᱚᱱ ᱮᱢ ᱵᱮᱱᱟᱣ, ᱱᱚᱰᱮ ᱫᱚ ᱫᱷᱚᱨᱢᱚ ᱡᱷᱟᱜ ᱛᱟᱦᱮᱱ ᱠᱟᱱᱟ ᱛᱚ᱾ ᱡᱷᱟᱜ ᱛᱟᱦᱮᱱ ᱠᱟᱱᱟ, ᱦᱮᱸ᱾ ᱛᱟᱦᱚᱞᱮ? ᱛᱟᱦᱚᱞᱮ ᱟᱢ ᱫᱚ ST ᱨᱮ ᱫᱚ ᱵᱟᱢ ᱛᱟᱦᱮᱱ ᱠᱟᱱᱟ ᱛᱚ? ᱵᱟᱝ, ᱵᱟᱝ, ᱦᱳᱭ᱾